ᱱᱤᱛᱚᱝ ᱦᱮᱡ ᱟᱠᱟᱱᱟᱹᱧ ᱛᱟᱵᱚᱱ ᱤᱧ, ᱡᱟᱢᱫᱟ ᱨᱮ ᱢᱤᱱᱟᱹᱧᱟ᱾ ᱟᱨ ᱱᱚᱛᱮ ᱨᱮ ᱵᱚᱥ ᱥᱴᱮᱱᱰ ᱱᱚᱜᱼᱚᱭ ᱛᱟᱨᱟᱝ᱾ ᱛᱚ ᱱᱚᱰᱮ ᱜᱮ ᱱᱟᱜ ᱤᱧ ᱦᱮᱡ ᱟᱠᱟᱱᱟ, ᱯᱮᱲᱟ ᱵᱟᱲᱟᱧ ᱦᱮᱡ ᱞᱮᱱ ᱛᱟᱦᱮᱱᱟ᱾ ᱟᱫᱚ ᱱᱚᱛᱮ ᱨᱮ ᱴᱤᱠᱤᱴ ᱛᱟᱨᱟᱭᱮᱫ ᱟᱹᱧ, ᱵᱟᱡᱟᱨ ᱥᱮᱱ ᱵᱚᱱ ᱨᱩᱣᱟᱹᱲᱟ, ᱟᱹᱰᱤ ᱫᱤᱱ ᱵᱚᱱ ᱛᱟᱦᱮᱸᱭᱮᱱᱟ᱾ ᱛᱚ ᱚᱱᱟ ᱡᱚᱠᱷᱟ ᱜᱮ ᱱᱟᱜ ᱴᱤᱠᱤᱴ ᱛᱟᱨᱟᱭᱮᱫ ᱟᱹᱧ᱾ ᱟᱨ ᱱᱚᱰᱮ ᱴᱤᱠᱤᱴ ᱠᱟᱣᱩᱱᱴᱟᱨ ᱨᱮ ᱩᱱᱤ ᱴᱤᱠᱤᱴ ᱵᱟᱞᱟ ᱩᱱᱤ ᱵᱟᱹᱱᱩᱜ ᱮᱭᱟ, ᱫᱟᱠᱟ ᱡᱚᱢ ᱥᱮ ᱚᱠᱟᱛᱮ ᱪᱟᱞᱟᱣ ᱟᱠᱟᱱᱟᱭ᱾ ᱛᱚ ᱩᱱᱤ ᱱᱟᱜ ᱦᱮᱡ ᱞᱮᱱ ᱜᱮ ᱟᱨ ᱴᱤᱠᱤᱴ ᱠᱟᱛᱮ ᱨᱩᱣᱟᱹᱲ ᱟᱵᱚᱱ᱾ ᱢᱟ ᱞᱚᱠᱥᱢᱤ ᱵᱚᱥ ᱨᱩᱣᱟᱹᱲ ᱠᱟᱱᱟ᱾ ᱛᱚ ᱡᱟᱢᱫᱟ ᱵᱟᱡᱟᱨ ᱢᱟᱵᱚᱱ ᱧᱮᱞ ᱟᱠᱟᱫ ᱜᱮᱭᱟ ᱱᱤᱭᱟᱹ ᱥᱩᱨ ᱠᱚᱨᱮᱱ ᱢᱟ ᱛᱟᱵᱚᱱ, ᱟᱨ ᱚᱠᱚᱭ ᱠᱚ ᱵᱟᱵᱚᱱ ᱥᱮᱴᱮᱨ ᱟᱠᱟᱱᱟ᱾ ᱛᱚ ᱡᱟᱢᱫᱟ ᱵᱟᱡᱟᱨ ᱫᱚ ᱟᱹᱰᱤ ᱫᱚ ᱵᱟᱭ ᱞᱟᱹᱴᱩᱣᱟ, ᱦᱩᱰᱤᱧ ᱫᱷᱟᱨᱟ ᱵᱟᱡᱟᱨ ᱠᱟᱱ ᱜᱮᱭᱟ᱾ ᱟᱨ ᱱᱤᱛᱚᱝ ᱫᱚ ᱱᱚᱜᱼᱚᱭ ᱫᱚᱠᱟᱱ ᱨᱮ ᱢᱤᱱᱟᱹᱧᱟ, ᱱᱚᱰᱮ ᱦᱟᱛᱟᱣ ᱛᱟᱨᱟᱭ ᱞᱟᱹᱜᱤᱫ ᱵᱚᱱ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱟᱜ ᱛᱟᱵᱚᱱ ᱱᱚᱰᱮ ᱠᱷᱚᱱᱟᱜ ᱜᱤᱧ ᱮᱛᱚᱦᱚᱵᱮᱜᱼᱟ᱾ ᱛᱚ ᱥᱟᱹᱜᱩᱱ ᱫᱟᱨᱟᱢ ᱢᱮᱱᱟᱜᱼᱟ ᱢᱟᱲᱟᱝ ᱥᱮᱱ, ᱟᱨ ᱵᱷᱤᱰᱤᱭᱳ ᱨᱮ ᱛᱟᱵᱚᱱ ᱠᱚᱱᱴᱤᱱᱤᱭᱩ ᱛᱟᱦᱮᱱ ᱯᱮ᱾ ᱟᱨ ᱛᱮᱦᱮᱧᱟᱜ ᱵᱞᱚᱜ ᱵᱷᱤᱰᱤᱭᱳ ᱨᱮ ᱪᱮᱫ ᱠᱚ ᱪᱮᱠᱟ ᱦᱩᱭᱩᱜ ᱠᱟᱱᱟ ᱱᱟᱜ ᱧᱮᱞ ᱦᱚᱪᱚ ᱵᱚᱱᱟᱹᱧ᱾ ᱱᱤᱛᱚᱝ ᱤᱧ ᱢᱤᱱᱟᱹᱧᱟ ᱛᱟᱵᱚᱱ ᱱᱚᱜᱼᱚᱭ ᱥᱟᱹᱲᱤ ᱫᱚᱠᱟᱱ ᱨᱮ᱾ ᱛᱚ ᱥᱟᱹᱲᱤ ᱠᱚ ᱦᱟᱛᱟᱣ ᱧᱚᱜ ᱦᱩᱭᱩᱜ ᱠᱟᱱᱟ ᱱᱟᱦᱟᱜ᱾ ᱟᱨ ᱱᱚᱛᱮ ᱞᱩ ᱠᱟᱱᱟ᱾ ᱱᱚᱛᱮ ᱞᱟᱝ ᱪᱮᱫ ᱞᱮᱠᱟᱱᱟᱜ? ᱦᱟᱯᱮ, ᱪᱮᱫ ᱞᱮᱠᱟᱱᱟᱜ ᱫᱚᱠᱟᱱ ᱵᱟᱞᱟ ᱚᱰᱚᱠ ᱠᱮᱜᱼᱟ? ᱟᱫᱚ ᱟᱹᱣᱨᱤ ᱚᱰᱚᱠ ᱟᱵᱚᱱᱟᱭ ᱱᱚᱣᱟ᱾ ᱫᱟᱢ ᱫᱷᱟᱨᱟ ᱜᱮ ᱵᱟᱪᱮ᱾ ᱛᱚ ᱱᱚᱰᱮ ᱱᱟᱦᱟᱜ ᱵᱟᱪᱷᱟᱣᱮᱜᱼᱟ ᱞᱮ ᱱᱚᱜᱼᱚᱭ᱾ ᱥᱟᱹᱲᱤ ᱵᱟᱪᱷᱟᱣ ᱪᱟᱹᱞᱩ ᱟᱠᱟᱱᱟ, ᱟᱫᱚ ᱚᱰᱚᱠ ᱟᱹᱰᱤ ᱤᱭᱟᱹ ᱫᱷᱟᱨᱟ ᱮ ᱚᱰᱚᱠᱮᱜᱼᱟ ᱛᱚ᱾ ᱵᱚᱱ ᱵᱟᱪᱷᱟᱣ ᱧᱟᱢ ᱜᱮᱭᱟ ᱱᱟᱦᱟᱜ ᱩᱱᱟᱹᱜ ᱰᱷᱮᱨ ᱥᱟᱹᱲᱤ ᱠᱷᱚᱱᱟᱜ ᱫᱚ᱾ ᱥᱟᱹᱲᱤ ᱠᱷᱚᱱ ᱫᱚ᱾ ᱱᱚᱣᱟ ᱫᱚᱠᱟᱱ ᱫᱚ ᱱᱚᱰᱮ ᱵᱚᱥ ᱥᱴᱮᱱᱰ ᱥᱟᱢᱱᱟ ᱨᱮᱱᱟᱝ ᱠᱟᱱᱟ᱾ ᱛᱚ ᱵᱟᱪᱷᱟᱣ ᱵᱟᱲᱟ ᱞᱮᱜᱮ ᱵᱚᱱ, ᱟᱨ ᱪᱮᱫ ᱞᱮᱠᱟᱱᱟᱜ ᱱᱟᱦᱟᱜ ᱞᱮ ᱵᱟᱪᱷᱟᱣᱮᱜᱼᱟ, ᱧᱮᱞ ᱦᱚᱪᱚ ᱵᱚᱱᱟᱹᱧ ᱱᱟᱦᱟᱜ ᱵᱟᱪᱷᱟᱣ ᱦᱩᱭ ᱞᱮᱜᱮ ᱵᱚᱱ᱾ ᱱᱤᱛᱚᱝ ᱫᱚ ᱱᱟᱦᱟᱜ ᱛᱟᱵᱚᱱ ᱱᱚᱜᱼᱚᱭ ᱛᱟᱨᱟᱥᱤᱧ ᱵᱮᱲᱟ ᱠᱟᱱᱟ, ᱟᱨ ᱮᱱᱟᱝ ᱡᱟᱢᱫᱟ ᱥᱮᱱ ᱠᱷᱚᱱ ᱨᱩᱣᱟᱹᱲ ᱵᱟᱲᱟ ᱠᱟᱛᱮᱱ ᱢᱟ ᱵᱷᱤᱰᱤᱭᱳ ᱛᱟᱵᱚᱱ ᱵᱟᱹᱧ ᱠᱚᱱᱴᱤᱱᱤᱭᱩ ᱫᱟᱲᱮᱭᱟᱫ ᱟᱹᱧ᱾ ᱛᱚ ᱱᱤᱛᱚᱝ ᱩᱛᱟᱹᱨ ᱱᱟᱦᱟᱜ, ᱟᱨ ᱟᱹᱰᱤ ᱡᱳᱨ ᱨᱮᱭᱟᱲ ᱜᱮ ᱦᱚᱭᱮᱜᱼᱟ, ᱯᱩᱨᱟᱹ ᱨᱟᱫ ᱨᱟᱫᱮ ᱦᱚᱭᱮᱜᱼᱟᱭ᱾ ᱟᱨ ᱦᱚᱭ ᱛᱮ ᱪᱮᱫ ᱞᱮᱠᱟ ᱯᱟᱞᱦᱟ ᱠᱚ ᱧᱩᱨ ᱟᱠᱟᱫᱼᱟᱭ, ᱱᱚᱜᱼᱚᱭ ᱚᱡᱽᱨᱟ ᱪᱟᱵᱟ ᱠᱟᱱᱟ ᱛᱟᱵᱚᱱ ᱨᱟᱪᱟ ᱠᱚ᱾ ᱟᱨ ᱡᱚᱜ ᱦᱚᱸ ᱵᱟᱭ ᱜᱟᱱᱚᱜ ᱠᱟᱱᱟ, ᱡᱚᱜᱮᱫ ᱠᱷᱟᱱᱮᱢ ᱦᱚᱭ ᱨᱩᱣᱟᱹᱲᱮᱜᱼᱟᱭ᱾ ᱛᱚ ᱛᱤᱱ ᱮᱱᱟᱝ ᱮ ᱛᱷᱤᱨᱟᱭ, ᱟᱨᱦᱚᱸ ᱵᱟᱢ ᱡᱚᱜᱽ ᱛᱮᱦᱚᱸ ᱵᱮᱥ ᱵᱟᱭ ᱵᱩᱡᱷᱟᱹᱜᱼᱟ, ᱚᱡᱽᱨᱟ ᱪᱟᱵᱟ ᱠᱷᱟᱱ ᱫᱚ ᱚᱱᱟ᱾ ᱟᱨ ᱟᱹᱭᱩᱵ ᱠᱟᱛᱮᱱ ᱦᱚᱭᱮ ᱛᱷᱤᱨᱮᱜᱼᱟ, ᱟᱨ ᱟᱹᱭᱩᱵ ᱮᱢ ᱡᱚᱜᱟ ᱫᱚ ᱟᱹᱭᱩᱵ ᱛᱮᱫ ᱜᱮ ᱛᱟᱦᱮᱱᱟ, ᱟᱨᱦᱚᱸ ᱜᱟᱯᱟ ᱥᱮᱛᱟᱜ ᱥᱟᱶᱛᱮᱢ ᱡᱚᱜᱟ᱾ ᱟᱨ ᱱᱤᱛᱚᱝ ᱦᱚᱸ ᱜᱮ ᱦᱚᱭ ᱵᱟᱭ ᱛᱷᱤᱨ ᱟᱠᱟᱫ ᱜᱮᱭᱟ᱾ ᱛᱚ ᱛᱤᱨᱮ ᱱᱟᱦᱟᱜ ᱮ ᱛᱷᱤᱨᱮᱜᱼᱟᱭ ᱛᱟᱵᱚᱱ, ᱨᱟᱪᱟ ᱠᱚᱧ ᱡᱚᱜ ᱥᱟᱯᱷᱟ ᱠᱟᱜᱼᱟ᱾ ᱚᱲᱟᱜ ᱵᱷᱤᱛᱤᱨ ᱨᱮ ᱛᱟᱵᱚᱱ ᱱᱚᱜᱼᱚᱭ ᱦᱚᱞᱚᱝ ᱤᱧ ᱛᱟᱥᱮ ᱟᱠᱟᱫ, ᱦᱚᱞᱚᱝ ᱫᱚ ᱵᱟᱝ ᱠᱟᱱᱟ, ᱟᱫᱣᱟᱱᱟᱜ ᱠᱟᱱᱟ᱾ ᱛᱚ ᱮᱱᱟᱱ ᱨᱤᱧ ᱛᱟᱥᱮ ᱞᱮᱫ ᱛᱟᱦᱮᱱᱚᱜ, ᱵᱟᱭ ᱦᱟᱣᱮᱫ ᱟᱠᱟᱱᱟ, ᱯᱩᱨᱟᱹ ᱚᱫᱟ ᱜᱮᱭᱟ᱾ ᱱᱚᱣᱟ ᱱᱟᱦᱟᱜ ᱤᱧ ᱦᱚᱞᱚᱝᱟ ᱛᱟᱵᱚᱱ᱾ ᱟᱨ ᱱᱮᱛᱟᱨ ᱢᱟ ᱞᱮᱵᱮᱫ ᱰᱷᱤᱝᱠᱤ ᱠᱚᱢᱟ ᱵᱟᱝᱟ, ᱟᱨ ᱚᱫᱟ ᱧᱚᱜ ᱜᱮᱭᱟ᱾ ᱟᱨ ᱠᱟᱹᱡ ᱦᱟᱣᱮᱫ ᱧᱚᱜ ᱞᱮᱜᱮ, ᱦᱟᱱᱛᱮ ᱯᱷᱮᱱ ᱥᱮᱱ ᱤᱫᱤ ᱠᱟᱜ ᱟᱹᱧ, ᱦᱟᱣᱮᱫ ᱧᱚᱜᱚᱜᱼᱟ ᱟᱨ ᱜᱩᱸᱰᱟᱹᱭᱟ ᱱᱟᱦᱟᱜ᱾ ᱛᱮᱦᱮᱧ ᱫᱚ ᱱᱟᱦᱟᱜ ᱛᱟᱵᱚᱱ ᱱᱚᱜᱼᱚᱭ ᱫᱚᱥᱟᱨ ᱫᱤᱱ ᱠᱟᱱᱟ, ᱟᱨ ᱦᱚᱞᱟ ᱢᱟ ᱵᱷᱤᱰᱤᱭᱳ ᱛᱟᱵᱚᱱ ᱵᱟᱹᱧ ᱵᱮᱱᱟᱣ ᱯᱩᱨᱟᱹᱣ ᱫᱟᱲᱮᱭᱟᱫ ᱟᱹᱧ᱾ ᱤᱧ ᱦᱚᱸ ᱤᱱᱟᱹ 5-10 ᱢᱤᱱᱤᱴ ᱜᱮ ᱵᱟᱹᱧ ᱵᱮᱱᱟᱣ ᱯᱩᱨᱟᱹᱣ ᱫᱟᱲᱮᱭᱟᱜ ᱠᱟᱱᱟ ᱢᱤᱫ ᱫᱤᱱ ᱨᱮ᱾ ᱛᱚ ᱵᱷᱤᱰᱤᱭᱳ ᱵᱟᱢ ᱵᱮᱱᱟᱣ ᱠᱷᱟᱱ ᱦᱚᱸ ᱟᱨ ᱪᱤᱠᱟᱹᱛᱮ ᱯᱩᱨᱟᱹᱜᱼᱟ? ᱛᱚ ᱤᱧ ᱦᱚᱸ ᱤᱱᱟᱹᱜ ᱞᱟᱹᱜᱤᱫ ᱴᱟᱭᱤᱢ ᱵᱟᱹᱧ ᱧᱟᱢ ᱫᱟᱲᱮᱭᱟᱫ ᱟᱹᱧ ᱛᱟᱵᱚᱱ᱾ ᱟᱨ ᱛᱮᱦᱮᱧ ᱩᱛᱟᱹᱨ ᱱᱟᱦᱟᱜ ᱱᱚᱜᱼᱚᱭ ᱫᱚᱥᱟᱨ ᱦᱤᱞᱳᱜ, ᱟᱨ ᱱᱤᱛᱚᱝ ᱩᱛᱟᱹᱨ ᱱᱟᱦᱟᱜ ᱛᱟᱵᱚᱱᱤᱧ ᱮᱦᱚᱵᱮᱜᱼᱟ᱾ ᱟᱨ ᱮᱱᱟᱝ ᱠᱚᱫᱚ ᱚᱱᱠᱟ ᱜᱮ ᱠᱟᱹᱢᱤ ᱨᱮ ᱛᱟᱦᱮᱸ ᱦᱩᱭ ᱞᱮᱱ ᱛᱟᱦᱮᱱ, ᱚᱱᱟ ᱠᱷᱟᱹᱛᱤᱨ ᱵᱷᱤᱰᱤᱭᱳ ᱠᱚ ᱛᱟᱵᱚᱱ ᱦᱚᱸ ᱵᱟᱹᱧ ᱵᱮᱱᱟᱣ ᱫᱟᱲᱮᱭᱟᱫ ᱟᱹᱧ᱾ ᱟᱨ ᱯᱤᱴᱷᱟᱹᱧ ᱤᱥᱤᱱ ᱟᱠᱟᱫᱼᱟ ᱛᱟᱵᱚᱱ, ᱱᱚᱜᱼᱚᱭ ᱜᱩᱲ ᱯᱤᱴᱷᱟᱹ, ᱯᱤᱴᱷᱟᱹ ᱧᱚᱜ ᱠᱮᱜ ᱟᱹᱧ ᱠᱟᱹᱴᱤᱡ ᱱᱚᱜᱼᱚᱭ ᱛᱟᱨᱟᱝ᱾ ᱛᱚ ᱱᱚᱜᱼᱚᱭ ᱱᱚᱣᱟ ᱠᱚᱜᱮ ᱪᱷᱩᱴᱟᱹᱣ ᱨᱮ ᱛᱟᱦᱮᱸ ᱦᱩᱭ ᱞᱮᱱ ᱛᱟᱦᱮᱱᱚᱜ, ᱵᱷᱤᱰᱤᱭᱳ ᱠᱚ ᱛᱟᱵᱚᱱ ᱵᱟᱹᱧ ᱵᱮᱱᱟᱣ ᱫᱟᱲᱮᱭᱟᱫ ᱟᱹᱧ᱾ ᱛᱚ ᱢᱟᱲᱟᱝ ᱥᱮᱱ ᱧᱮᱞ ᱦᱚᱪᱚ ᱵᱚᱱᱟᱹᱧ ᱦᱟᱸᱜ ᱟᱨ ᱪᱮᱫ ᱠᱚ ᱪᱮᱠᱟ ᱦᱩᱭᱩᱜ ᱠᱟᱱᱟ᱾ ᱟᱹᱰᱤ ᱫᱩᱠ ᱨᱮᱱᱟᱜ ᱠᱟᱛᱷᱟ ᱛᱟᱵᱚᱱ᱾ ᱛᱚ ᱦᱚᱞᱟ ᱡᱟᱦᱟᱸ ᱛᱟᱦᱮᱱ ᱮᱦᱚᱵ ᱞᱮᱫ ᱟᱹᱧ, ᱛᱚ ᱞᱟᱹᱭ ᱞᱮᱫ ᱜᱮ ᱛᱟᱦᱮᱱ ᱤᱧ, ᱴᱤᱠᱮᱴ ᱤᱧ ᱪᱟᱞᱟᱣ ᱞᱮᱱᱟ ᱡᱟᱢᱫᱟ ᱛᱮ, ᱛᱚ ᱴᱤᱠᱮᱴ ᱠᱚᱫᱚᱧ ᱴᱤᱠᱮᱴ ᱟᱹᱜᱩ ᱟᱠᱟᱫᱼᱟ᱾ ᱟᱨ ᱪᱟᱞᱟᱜ ᱟᱵᱚᱱ ᱦᱟᱸᱜ ᱛᱮᱦᱮᱧ ᱫᱚ᱾ ᱟᱨ ᱛᱮᱦᱮᱧ ᱫᱚ ᱦᱩᱭᱩᱜ ᱠᱟᱱᱟ 14 ᱛᱟᱹᱨᱤᱠᱷ, ᱛᱮᱦᱮᱧ ᱢᱟ ᱥᱚᱨᱚᱥᱚᱛᱤ ᱯᱩᱡᱟᱹ ᱠᱟᱱᱟ᱾ ᱛᱚ ᱜᱟᱯᱟ ᱠᱷᱚᱱᱟᱜ ᱟᱵᱚ ᱡᱟᱱᱟᱢ ᱟᱹᱛᱩ ᱫᱤᱥᱚᱢ ᱨᱮ, ᱚᱸᱰᱮ ᱱᱟᱦᱟᱜ ᱥᱯᱳᱨᱴ ᱦᱩᱭᱩᱜ ᱠᱟᱱᱟ ᱜᱟᱯᱟ 15 ᱛᱟᱹᱨᱤᱠᱷ ᱠᱷᱚᱱᱟᱜ, 15, 16, 17᱾ ᱛᱚ ᱟᱨ ᱟᱵᱚ ᱢᱟ ᱵᱟᱡᱟᱨ ᱥᱮᱱ ᱵᱚᱱ ᱨᱩᱣᱟᱹᱲ ᱠᱟᱱᱟ, ᱚᱱᱟᱜᱮ ᱠᱟᱹᱴᱤᱡ ᱛᱟᱵᱚᱱ ᱫᱩᱠ ᱫᱷᱟᱨᱟᱧ ᱵᱩᱡᱷᱟᱹᱣᱮᱫᱼᱟ᱾ ᱟᱨ ᱪᱤᱠᱟᱹᱭᱟᱢ, ᱚᱱᱠᱟᱜᱮ ᱯᱟᱨᱢᱤᱥᱚᱱ ᱠᱚ ᱵᱟᱝ ᱧᱟᱢ ᱞᱮᱱ ᱠᱷᱟᱹᱛᱤᱨ ᱱᱟᱦᱟᱜ ᱵᱟᱵᱚᱱ ᱥᱮᱱᱚᱜ ᱠᱟᱱᱟ᱾ ᱟᱫᱚ ᱚᱠᱚᱭ ᱠᱚ ᱡᱩᱫᱤ ᱛᱟᱵᱚᱱ ᱥᱩᱨ ᱥᱟᱺᱜᱤᱧ ᱠᱚᱨᱮᱱ ᱥᱮᱴᱮᱨᱚᱜ ᱢᱟ ᱠᱩᱫᱩᱨ ᱥᱯᱳᱨᱴ ᱛᱮ, ᱟᱨ ᱟᱵᱚ ᱢᱟ ᱱᱟᱦᱟᱜ ᱵᱟᱵᱚᱱ ᱥᱮᱱᱚᱜ ᱠᱟᱱᱟ᱾ ᱟᱨᱦᱚᱸ ᱚᱱᱠᱟ ᱜᱮ ᱱᱟᱦᱟᱜ ᱱᱤᱭᱟᱹ ᱫᱷᱟᱣ ᱢᱟ ᱵᱟᱭ ᱪᱟᱵᱟ ᱩᱛᱟᱹᱨᱚᱜ ᱠᱟᱱᱟ, ᱟᱨᱦᱚᱸ ᱚᱱᱠᱟ ᱜᱮ ᱠᱟᱞᱚᱢ ᱥᱟᱛᱚᱢ ᱠᱚ ᱧᱮᱞ ᱦᱩᱭᱩᱜᱼᱟ ᱱᱟᱦᱟᱜ᱾ ᱛᱚ ᱚᱱᱟ ᱠᱷᱟᱹᱛᱤᱨ ᱫᱩᱠ ᱢᱟ ᱵᱩᱡᱷᱟᱹᱜ ᱠᱟᱱ ᱜᱮᱭᱟ, ᱟᱨ ᱪᱤᱠᱟᱹᱭᱟᱢ᱾ ᱟᱨ ᱛᱮᱦᱮᱧ ᱫᱚ ᱱᱟᱦᱟᱜ ᱛᱟᱵᱚᱱ ᱱᱚᱜᱼᱚᱭ ᱱᱚᱝᱠᱟ ᱜᱮ, ᱟᱨ ᱱᱤᱛᱚᱝ ᱥᱟᱯᱲᱟᱣ ᱵᱟᱲᱟ ᱦᱩᱭᱩᱜᱼᱟ ᱱᱟᱦᱟᱜ᱾ ᱥᱟᱢᱟᱱ ᱠᱚ ᱵᱟᱹᱧ ᱥᱟᱢᱵᱟᱣ ᱪᱟᱵᱟ ᱵᱟᱲᱟ ᱟᱠᱟᱫᱟᱹᱧ, ᱛᱚ ᱚᱱᱟ ᱠᱚ ᱥᱟᱢᱵᱟᱣ ᱵᱟᱲᱟᱭᱟᱹᱧ᱾ ᱟᱨ ᱦᱚᱞᱟᱱᱟᱜ ᱵᱷᱤᱰᱤᱭᱳ ᱠᱟᱱ ᱫᱚ ᱱᱟᱦᱟᱜ ᱛᱟᱵᱚᱱ, ᱛᱚ ᱱᱤᱱᱟᱹᱜ ᱱᱚᱛᱮ ᱫᱷᱟᱨᱟ ᱨᱮᱜᱮ ᱱᱟᱦᱟᱜ ᱛᱟᱵᱚᱱᱤᱧ ᱢᱩᱪᱟᱹᱫ ᱠᱟᱜ ᱠᱟᱱᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱛᱟᱵᱚᱱ, ᱠᱚᱢᱮᱱᱴ ᱠᱟᱛᱮ ᱞᱟᱹᱭ ᱯᱮ ᱱᱟᱦᱟᱜ᱾ ᱟᱨ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ ᱧᱚᱜ ᱠᱟᱜ ᱯᱮ ᱛᱟᱵᱚᱱ᱾ ᱟᱨ ᱚᱠᱚᱭ ᱠᱚ ᱡᱩᱫᱤ ᱛᱟᱵᱚ ᱪᱮᱱᱮᱞ ᱨᱮ ᱛᱟᱵᱚᱱ ᱯᱮ ᱱᱟᱣᱟ ᱜᱮᱭᱟ, ᱮᱱᱠᱷᱟᱱ ᱠᱩᱥᱤᱛᱮ ᱛᱟᱵᱚᱱ ᱥᱟᱵᱥᱠᱨᱟᱭᱤᱵ ᱠᱟᱜ ᱯᱮ᱾ ᱟᱨ ᱛᱮᱦᱮᱧ ᱠᱷᱚᱱᱟᱜ ᱫᱚ ᱱᱟᱦᱟᱜ ᱛᱟᱵᱚᱱ ᱟᱹᱛᱩ ᱫᱤᱥᱚᱢ ᱨᱮᱱᱟᱜ ᱵᱷᱤᱰᱤᱭᱳ ᱫᱚ ᱵᱟᱭ ᱦᱤᱡᱩᱜᱼᱟ᱾ ᱟᱨ ᱛᱮᱦᱮᱧ ᱫᱷᱟᱹᱵᱤᱡ ᱜᱮ ᱱᱟᱦᱟᱜ ᱛᱟᱵᱚᱱ ᱯᱮ ᱧᱮᱞ ᱫᱟᱲᱮᱭᱟᱜᱼᱟ᱾ ᱟᱨ ᱜᱟᱯᱟ ᱢᱮᱭᱟᱝ ᱠᱚᱨᱮ ᱠᱷᱚᱱᱟᱜ ᱫᱚ ᱱᱟᱦᱟᱜ ᱱᱚᱣᱟ ᱯᱚᱨᱮ ᱵᱷᱤᱰᱤᱭᱳ ᱠᱚᱫᱚ ᱡᱚᱛᱚ ᱵᱟᱡᱟᱨ ᱨᱮᱱᱟᱝ ᱵᱷᱤᱰᱤᱭᱳ ᱜᱮ ᱱᱟᱦᱟᱜ ᱦᱤᱡᱩᱜᱼᱟ᱾ ᱛᱚ ᱚᱱᱟ ᱞᱟᱹᱜᱤᱫ ᱛᱮ ᱛᱟᱵᱚᱱ ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮᱭᱟ, ᱮᱱᱠᱷᱟᱱ ᱥᱟᱵᱥᱠᱨᱟᱭᱤᱵ ᱠᱟᱜ ᱯᱮ ᱛᱟᱵᱚᱱ᱾ ᱟᱨ ᱱᱚᱝᱠᱟ ᱜᱮ ᱜᱚᱲᱚ ᱤᱢᱟᱹᱧ ᱯᱮ, ᱥᱟᱯᱳᱨᱴ ᱠᱚ ᱮᱢᱚᱜ ᱯᱮ ᱛᱟᱵᱚᱱ ᱱᱚᱝᱠᱟ ᱜᱮ᱾ ᱟᱯᱮᱭᱟᱜ ᱫᱟᱭᱟ ᱫᱩᱞᱟᱹᱲ ᱛᱮ ᱢᱟᱲᱟᱝ ᱥᱮᱱ ᱟᱨᱦᱚᱸ ᱱᱚᱝᱠᱟ ᱜᱮ ᱞᱟᱦᱟ ᱫᱟᱲᱮᱭᱟᱜ ᱢᱟᱹᱧ᱾ ᱛᱚ ᱱᱤᱱᱟᱹᱜ ᱢᱮᱱ ᱠᱟᱛᱮᱫ ᱢᱩᱪᱟᱹᱫ ᱠᱟᱜ ᱠᱟᱹᱱᱟᱹᱧ᱾ ᱟᱨ ᱢᱩᱪᱟᱹᱫ ᱨᱮ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾